ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱥᱟᱱᱛᱟᱞᱤ ᱥᱯᱮᱥᱟᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱮᱯᱴᱮᱢᱵᱚᱨ ᱨᱮᱱᱟᱜ 23 ᱢᱟᱹᱦᱤᱛ ᱦᱤᱞᱳᱜ ᱦᱟᱡᱟᱨ ᱦᱟᱡᱟᱨ ᱟᱹᱫᱤᱵᱟᱹᱥᱤ ᱠᱚ ᱳᱭᱮᱥᱴ ᱵᱮᱝᱜᱚᱞ ᱯᱚᱱᱚᱛ ᱨᱮᱱᱟᱜ ᱨᱟᱡᱽᱜᱟᱲ ᱠᱳᱞᱠᱟᱛᱟ ᱨᱮᱱᱟᱜ ᱨᱟᱱᱤ ᱨᱟᱥᱢᱚᱱᱤ ᱰᱟᱦᱟᱨ ᱨᱮ ᱦᱮᱡ ᱠᱟᱛᱮ ᱱᱤᱡᱚᱨᱟᱜ ᱫᱟᱹᱵᱤ ᱥᱚᱫᱚᱨ ᱞᱟᱹᱜᱤᱫ ᱥᱟᱡᱽ ᱥᱟᱯᱲᱟᱜ ᱠᱟᱱᱟ ᱠᱚ᱾ ᱱᱚᱣᱟ ᱞᱟᱹᱜᱤᱫ ᱛᱮ ᱯᱟᱴᱷᱮ ᱠᱮᱴᱮᱡᱚᱜ ᱠᱟᱱᱟ ᱠᱚ᱾ ᱚᱱᱟ ᱠᱷᱟᱹᱛᱤᱨ ᱛᱮ ᱯᱳᱥᱴᱟᱨᱤᱝ ᱠᱟᱹᱢᱤ ᱦᱚᱨᱟ ᱱᱤᱛᱚᱜ ᱛᱚᱸᱜᱮ ᱢᱮᱱᱟᱜ ᱟᱠᱟᱫᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞᱟᱜ ᱟᱹᱜᱩᱣᱟᱹᱭ ᱛᱮᱜᱮ ᱱᱚᱣᱟ ᱠᱟᱹᱢᱤ ᱦᱚᱨᱟ ᱜᱮᱞᱮ ᱵᱤᱞᱤ ᱦᱚᱪᱚᱭ ᱞᱟᱹᱜᱤᱫ ᱛᱮ ᱠᱩᱨᱩᱢᱩᱴᱩ ᱢᱮᱱᱟᱜ ᱟᱠᱟᱫᱼᱟ᱾ ᱜᱳᱯᱤᱵᱚᱞᱞᱚᱵᱷᱯᱩᱨ ᱥᱟᱶᱛᱮ ᱯᱷᱮᱠᱚ, ᱛᱚᱯᱥᱤᱭᱟ, ᱨᱟᱱᱴᱩᱭᱟ ᱟᱨ ᱵᱮᱞᱵᱮᱲᱟ ᱥᱟᱶᱛᱮ ᱜᱚᱦᱲᱟᱢᱟᱲᱟ ᱟᱨ ᱚᱱᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ ᱫᱚ ᱠᱷᱟᱨᱵᱟᱱᱫᱤ, ᱱᱚᱜᱼᱚᱭ ᱱᱚᱣᱟ ᱴᱚᱴᱷᱟ ᱠᱚ ᱢᱮᱱᱟᱜᱼᱟ, ᱡᱟᱦᱟᱸ ᱠᱚᱨᱮ ᱛᱮᱦᱮᱧ ᱯᱳᱥᱴᱟᱨᱤᱝ ᱠᱟᱹᱢᱤ ᱦᱚᱨᱟ ᱦᱩᱭ ᱠᱟᱱ ᱛᱟᱦᱮᱸᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱮᱱ ᱠᱟᱹᱢᱤᱭᱟᱹᱨ ᱠᱚ ᱱᱚᱣᱟ ᱯᱳᱥᱴᱟᱨᱤᱝ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱼᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱚᱱᱟ ᱴᱚᱴᱷᱟ ᱠᱚᱨᱮᱱ ᱦᱚᱲ ᱠᱚ ᱢᱮᱱᱟᱜ ᱠᱚᱣᱟ, ᱩᱱᱠᱩ ᱥᱟᱱᱟᱢ ᱠᱚ ᱱᱚᱣᱟ ᱢᱩᱦᱤᱢ ᱨᱮ ᱥᱮᱞᱮᱫᱚᱜ ᱞᱟᱹᱜᱤᱫ ᱛᱮ ᱟᱨᱫᱟᱥ ᱦᱚᱸᱠᱚ ᱪᱟᱞ ᱟᱠᱚ ᱠᱟᱱᱟ, ᱥᱟᱶᱛᱮ ᱪᱤᱨᱜᱟᱹᱞᱮᱫ ᱠᱚᱣᱟ ᱠᱚ᱾ ᱡᱟᱦᱟᱸ ᱞᱮᱠᱟ ᱦᱤᱥᱟᱹᱵ ᱛᱮ ᱠᱳᱞᱠᱟᱛᱟ ᱥᱮᱱ ᱠᱟᱛᱮᱱ ᱟᱠᱚ ᱞᱟᱹᱭ ᱥᱚᱫᱚᱨ ᱟᱠᱟᱫ ᱠᱚ, 23 ᱥᱮᱯᱴᱮᱢᱵᱚᱨ ᱦᱤᱞᱳᱜ ᱛᱮ ᱱᱤᱡᱮᱨᱟᱜ ᱦᱚᱠ ᱟᱹᱭᱫᱟᱹᱨ ᱡᱟᱦᱟᱸ ᱢᱮᱱᱟᱜᱼᱟ, ᱚᱱᱟ ᱵᱟᱵᱚᱫ ᱛᱮ ᱞᱟᱹᱭ ᱦᱩᱭᱩᱜᱼᱟ᱾ ᱩᱛᱱᱟᱹᱣ ᱤᱫᱤ ᱠᱟᱛᱮ ᱥᱚᱨᱠᱟᱨ ᱡᱟᱦᱟᱸ ᱛᱤᱱᱟᱹᱜ ᱢᱤᱫ ᱫᱷᱟᱨᱮ ᱨᱮ, ᱢᱮᱱᱫᱚ ᱞᱮᱸᱜᱟ ᱫᱷᱟᱨᱮ ᱜᱤᱰᱤ ᱟᱠᱟᱫ ᱠᱚᱣᱟᱭ, ᱚᱱᱟ ᱵᱟᱵᱚᱫ ᱛᱮᱦᱚᱸ ᱫᱟᱹᱵᱤ ᱫᱚᱦᱚ ᱦᱩᱭᱩᱜᱼᱟ᱾ ᱥᱟᱶᱛᱮ ᱚᱠᱟᱨᱮ ᱵᱟᱝ ᱚᱠᱟᱨᱮ ᱫᱷᱚᱨᱚᱢ ᱤᱫᱤ ᱠᱟᱛᱮ ᱦᱚᱸ ᱢᱤᱫᱴᱟᱝ ᱢᱟᱨᱟᱝ ᱫᱟᱹᱵᱤ ᱢᱮᱱᱟᱜ ᱟᱠᱟᱫ ᱜᱮᱭᱟ᱾ ᱟᱭᱢᱟ ᱜᱟᱱ ᱫᱟᱹᱵᱤ ᱢᱮᱱᱟᱜ ᱟᱠᱟᱫ, ᱚᱱᱟ ᱫᱟᱹᱵᱤ ᱠᱚ ᱥᱮᱯᱴᱮᱢᱵᱚᱨ 23 ᱛᱟᱹᱨᱤᱠᱷ ᱦᱤᱞᱳᱜ ᱳᱭᱮᱥᱴ ᱵᱮᱝᱜᱚᱞ ᱯᱚᱱᱚᱛ ᱨᱮᱱᱟᱜ ᱨᱟᱡᱽᱜᱟᱲ ᱠᱳᱞᱠᱟᱛᱟ ᱨᱮᱱᱟᱜ ᱨᱟᱱᱤ ᱨᱟᱥᱢᱚᱱᱤ ᱰᱟᱦᱟᱨ ᱨᱮ ᱱᱚᱣᱟ ᱢᱟᱨᱟᱝ ᱦᱩᱞᱥᱟᱹᱭ ᱦᱩᱭᱩᱜ ᱞᱟᱹᱜᱤᱫ ᱛᱮ ᱟᱨ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱯᱟᱦᱴᱟ ᱥᱮᱱ ᱠᱷᱚᱱ ᱠᱩᱨᱩᱢᱩᱴᱩ ᱢᱮᱱᱟᱜ ᱟᱠᱟᱫᱼᱟ᱾ ᱱᱚᱣᱟ ᱪᱟᱛᱚᱢ ᱞᱟᱛᱟᱨ ᱨᱮ, ᱢᱮᱱᱫᱚ ᱵᱷᱟᱨᱚᱛ BJMPM ᱨᱮᱱᱟᱜ ᱪᱟᱛᱚᱢ ᱞᱟᱛᱟᱨ ᱨᱮ ᱟᱭᱢᱟ ᱜᱟᱱ ᱜᱚᱱᱚᱴᱷᱚᱱ ᱦᱚᱸ ᱢᱮᱱᱟᱜ ᱠᱚᱣᱟ, ᱡᱟᱦᱟᱸᱭ ᱠᱚᱣᱟᱜ ᱥᱚᱯᱚᱦᱚᱫ ᱦᱚᱸᱠᱚ ᱪᱟᱞ ᱟᱠᱟᱫᱼᱟ᱾ ᱟᱭᱢᱟ ᱜᱟᱱ ᱟᱹᱜᱩᱣᱟᱹᱱ ᱦᱚᱸ ᱢᱮᱱᱟᱜ ᱠᱚᱣᱟ, ᱡᱟᱦᱟᱸᱭ ᱠᱚᱣᱟᱜ ᱥᱚᱯᱚᱦᱚᱫ ᱠᱚ ᱪᱟᱞ ᱟᱠᱟᱫᱼᱟ ᱤᱱᱟᱹ ᱦᱤᱞᱳᱜᱟᱜ ᱡᱟᱦᱟᱸ ᱦᱩᱞᱥᱟᱹᱭ ᱢᱮᱱᱟᱜᱼᱟ, ᱚᱱᱟ ᱞᱟᱹᱜᱤᱫ ᱛᱮ᱾ ᱱᱚᱣᱟ ᱠᱟᱹᱢᱤ ᱦᱚᱨᱟ ᱞᱟᱹᱜᱤᱫ ᱛᱮ ᱡᱩᱫᱤ ᱧᱮᱞ ᱦᱩᱭᱩᱜ ᱠᱷᱟᱱ ᱫᱚ ᱱᱤᱢᱟᱹᱭ ᱦᱟᱸᱥᱫᱟ ᱡᱟᱦᱟᱸᱭ ᱜᱚᱰᱮᱛ ᱜᱚᱢᱠᱮ ᱢᱮᱱᱟᱜ ᱟᱠᱟᱫᱮᱭᱟ, ᱚᱱᱟ ᱥᱟᱶᱛᱮ ᱥᱟᱞᱟᱭ ᱥᱚᱨᱮᱱ, ᱚᱱᱟ ᱥᱟᱶᱛᱮ ᱥᱚᱢᱵᱷᱩᱱᱟᱛᱷ ᱥᱚᱨᱮᱱ ᱥᱟᱶ ᱥᱟᱶᱛᱮ ᱯᱩᱨᱱᱚ ᱪᱚᱱᱫᱨᱚ ᱵᱮᱥᱨᱟ, ᱱᱩᱠᱩ ᱥᱟᱱᱟᱢ ᱨᱟᱹᱥᱤᱭᱟᱹ ᱠᱚᱦᱚᱸ ᱱᱚᱣᱟ ᱠᱟᱹᱢᱤ ᱦᱚᱨᱟ ᱨᱮ ᱥᱮᱞᱮᱫ ᱠᱚ ᱛᱟᱦᱮᱸ ᱠᱟᱱ ᱛᱟᱦᱮᱸᱱ᱾ ᱯᱳᱥᱴᱟᱨᱤᱝ ᱠᱟᱹᱢᱤ ᱦᱚᱨᱟ ᱡᱟᱦᱟᱸ ᱞᱮᱠᱟ ᱢᱩᱪᱟᱹᱫᱚᱜᱼᱟ, ᱤᱱᱟᱹ ᱛᱟᱭᱚᱢ ᱛᱮ 23 ᱢᱟᱹᱦᱤᱛ ᱦᱤᱞᱳᱜ ᱠᱳᱞᱠᱟᱛᱟ ᱨᱮ ᱦᱩᱞᱥᱟᱹᱭ ᱟᱨ ᱦᱩᱞᱥᱟᱹᱭ ᱛᱟᱞᱟ ᱛᱮᱜᱮ ᱫᱟᱹᱵᱤ ᱠᱚ ᱫᱚᱦᱚᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱥᱟᱶᱛᱮ ᱡᱚᱯᱲᱟᱣ ᱟᱠᱟᱱ ᱥᱟᱱᱟᱢ ᱟᱹᱫᱤᱵᱟᱹᱥᱤ᱾ ᱛᱮᱦᱮᱧ ᱵᱤᱞᱟᱹᱛ ᱢᱩᱞᱩᱠ ᱛᱟᱹᱨᱤ ᱨᱮ ᱟᱞᱮ ᱯᱟᱨᱜᱟᱱᱟ ᱵᱟᱵᱟ ᱠᱚ ᱥᱟᱶᱛᱮ ᱡᱩᱣᱟᱹᱱ ᱠᱚ ᱥᱟᱱᱟᱢ ᱠᱚ ᱟᱛᱮ ᱜᱮ ᱛᱮᱦᱮᱧ ᱵᱤᱞᱟᱹᱛ ᱢᱩᱞᱩᱠ ᱨᱮ ᱫᱟᱨᱟᱭ ᱠᱟᱱ 23ᱥᱮ ᱥᱮᱯᱴᱮᱢᱵᱚᱨ ᱵᱟᱠᱷᱨᱟ ᱛᱮ ᱠᱟᱹᱢᱤ ᱦᱚᱨᱟ ᱡᱟᱦᱟᱸ ᱯᱳᱥᱴᱟᱨ ᱪᱷᱤᱴᱟᱹᱣ ᱥᱟᱶ ᱥᱟᱶᱛᱮ ᱢᱟᱹᱡᱷᱤ ᱵᱟᱵᱟ ᱠᱚ ᱪᱮᱸᱜᱷᱟᱣ ᱥᱮ ᱯᱤᱲ ᱠᱚ ᱥᱟᱸᱜᱷᱟᱨ, ᱱᱚᱝᱠᱟ ᱞᱮᱠᱟᱛᱮ ᱟᱞᱮ ᱛᱮᱦᱮᱧ ᱠᱟᱹᱢᱤ ᱦᱚᱨᱟ ᱞᱮ ᱥᱟᱵ ᱟᱠᱟᱫᱼᱟ᱾ ᱟᱨ ᱛᱮᱦᱮᱧ ᱮᱛᱚᱦᱚᱵ ᱟᱠᱟᱫ ᱞᱮ ᱯᱷᱮᱸᱠᱚ, ᱛᱚᱯᱥᱤᱭᱟᱹ, ᱨᱟᱱᱴᱩᱣᱟᱹ ᱥᱟᱶ ᱥᱟᱶᱛᱮ ᱵᱮᱞᱮᱵᱟᱲᱟ, ᱱᱤᱛᱚᱜ ᱜᱳᱦᱟᱞᱢᱟᱨᱟ, ᱠᱷᱟᱨᱵᱟᱱᱫᱤ ᱫᱷᱟᱹᱵᱤᱡ ᱛᱮᱦᱮᱧᱟᱜ ᱯᱳᱥᱴᱟᱨ ᱪᱷᱤᱴᱟᱹᱣ ᱟᱞᱮᱭᱟᱜ ᱪᱟᱞᱟᱜ ᱛᱟᱞᱮᱭᱟ᱾ ᱛᱚ ᱮᱛᱚᱦᱚᱵ ᱟᱠᱟᱫ ᱞᱮ ᱛᱮᱦᱮᱧ ᱥᱮᱛᱟᱜ 10 ᱵᱟᱡᱟᱜ ᱚᱠᱛᱚ ᱠᱷᱚᱱᱟᱜ ᱜᱮ ᱦᱟᱸᱜ᱾ ᱛᱚ ᱦᱚᱭᱛᱚ ᱟᱞᱮᱭᱟᱜ ᱴᱟᱨᱜᱮᱴ ᱢᱮᱱᱟᱜ ᱟᱠᱟᱫᱼᱟ 4 ᱵᱟᱡᱟᱜ ᱫᱷᱟᱹᱵᱤᱡ ᱫᱚ ᱦᱟᱸᱜ ᱛᱮᱦᱮᱧᱟᱜ ᱟᱞᱮᱭᱟᱜ ᱠᱟᱹᱢᱤ ᱦᱚᱨᱟ ᱫᱚ ᱪᱟᱞᱟᱜ ᱜᱮᱭᱟ ᱦᱟᱸᱜ᱾ ᱟᱥᱟᱢ ᱯᱚᱱᱚᱛ ᱠᱷᱚᱱ ᱤᱨᱟᱹᱞ ᱜᱚᱴᱟᱝ ᱟᱹᱫᱤᱵᱟᱹᱥᱤ ᱞᱚᱞᱚ ᱦᱟᱛᱟᱝ ᱜᱚᱱᱚᱴᱷᱚᱱ ᱟᱨ ᱵᱟᱝ ᱥᱤᱡᱽ ᱯᱷᱟᱭᱟᱨ ᱜᱨᱩᱯ ᱢᱮᱱᱟᱜ ᱟᱠᱟᱫ ᱠᱚᱣᱟ, ᱩᱱᱠᱩ ᱫᱤᱞᱞᱤ ᱛᱮᱠᱚ ᱥᱮᱱ ᱟᱠᱟᱱᱟ᱾ ᱜᱟᱯᱟ ᱛᱟᱞᱢᱟ ᱥᱚᱨᱠᱟᱨ ᱥᱟᱞᱟᱜ ᱛᱮ ᱯᱤᱥ ᱮᱠᱚᱨᱰ ᱥᱩᱦᱤ ᱨᱮᱱᱟᱜ ᱢᱮᱱᱟᱜ ᱟᱠᱟᱫ ᱠᱟᱹᱢᱤ ᱦᱚᱨᱟ᱾ ᱱᱚᱣᱟ ᱠᱟᱹᱢᱤ ᱦᱚᱨᱟ ᱡᱟᱛᱮ ᱱᱟᱯᱟᱭ ᱥᱟᱺᱦᱤᱡ ᱛᱮ ᱦᱩᱭᱩᱜᱼᱟ, ᱚᱱᱟ ᱞᱟᱹᱜᱤᱫ ᱛᱮ ᱥᱟᱱᱟᱢ ᱜᱚᱱᱚᱴᱷᱚᱱ ᱨᱮᱱ ᱟᱹᱜᱩᱣᱟᱹᱱ ᱠᱚᱜᱮ ᱵᱚᱸᱜᱟ ᱵᱩᱨᱩ ᱞᱮᱫ ᱛᱟᱦᱮᱱ ᱠᱚ ᱟᱨ ᱚᱱᱟ ᱨᱮᱱᱟᱜ ᱪᱤᱛᱟᱹᱨ ᱦᱚᱸ ᱩᱫᱩᱜ ᱞᱮᱱ ᱛᱟᱦᱮᱱ᱾ ᱱᱚᱣᱟ ᱥᱟᱶᱛᱮ ᱟᱸᱥ ᱡᱟᱦᱟᱸ ᱞᱮᱠᱟ ᱫᱚᱦᱚ ᱟᱠᱟᱫ ᱠᱚ ᱚᱱᱟ ᱴᱚᱴᱷᱟ ᱨᱮᱱ ᱦᱚᱲ ᱠᱚ, ᱱᱚᱣᱟ ᱯᱤᱥ ᱮᱠᱚᱨᱰ ᱱᱟᱯᱟᱭ ᱥᱟᱺᱦᱤᱡ ᱛᱮᱜᱮ ᱥᱩᱦᱤ ᱦᱩᱭᱩᱜᱼᱟ, ᱡᱟᱦᱟᱸ ᱠᱷᱟᱹᱛᱤᱨ ᱛᱮ ᱟᱠᱚᱣᱟᱜ ᱡᱟᱦᱟᱸ ᱱᱤᱛᱚᱜ ᱫᱷᱟᱹᱵᱤᱡ ᱛᱮ ᱮᱴᱠᱮᱴᱚᱬᱮ ᱢᱮᱱᱟᱜ ᱟᱠᱟᱫ, ᱚᱱᱟ ᱠᱚ ᱥᱟᱦᱟ ᱫᱟᱲᱮᱭᱟᱜᱼᱟ᱾ ᱜᱟᱯᱟ ᱱᱚᱣᱟ ᱮᱠᱚᱨᱰ ᱥᱩᱦᱤ ᱟᱠᱷᱲᱟ ᱨᱮ ᱟᱥᱟᱢ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱵᱤᱥᱣ ᱥᱚᱨᱢᱟ ᱟᱨ ᱫᱤᱥᱚᱢ ᱨᱤᱱᱤᱡ ᱦᱳᱢ ᱢᱤᱱᱤᱥᱴᱟᱨ ᱚᱢᱤᱛ ᱥᱟᱦ ᱥᱟᱶᱛᱮ ᱟᱭᱢᱟ ᱛᱟᱞᱢᱟ ᱨᱤᱱ ᱢᱟᱨᱟᱝ ᱟᱹᱢᱟᱹᱞᱤᱭᱟᱹ ᱠᱚᱦᱚᱸ ᱠᱚ ᱛᱟᱦᱮᱱᱟ᱾ National Liberation Army, Adivasi Cobra Militant of Assam, Birsa Commando Force, Santal Tiger Force R Adivasi peoples army, ᱱᱩᱠᱩ ᱜᱚᱱᱚᱴᱷᱚᱱ ᱠᱚᱦᱚᱸ ᱢᱮᱱᱟᱜ ᱟᱠᱟᱫ ᱠᱚᱣᱟ, ᱱᱩᱠᱩ ᱜᱚᱱᱚᱴᱷᱚᱱ ᱨᱤᱱ ᱟᱹᱜᱩᱣᱟᱹᱱ ᱠᱚᱦᱚᱸ ᱢᱮᱱᱟᱜ ᱟᱠᱟᱫ ᱠᱚᱣᱟ᱾ ᱱᱚᱣᱟ ᱫᱚ ᱯᱩᱭᱞᱩ ᱫᱷᱟᱣ ᱵᱟᱝ ᱠᱟᱱᱟ, ᱱᱚᱣᱟ ᱫᱚ ᱮᱛᱚᱦᱚᱵ ᱨᱮ ᱞᱟᱹᱭ ᱞᱮᱱ ᱛᱟᱦᱮᱸᱫ ᱡᱚᱠᱷᱚᱱ ᱛᱟᱞᱢᱟ ᱥᱚᱨᱠᱟᱨ ᱡᱟᱱᱩᱣᱟᱨᱤ 22 ᱥᱟᱹᱦᱤᱛ ᱨᱮ ᱵᱚᱰᱚ ᱯᱤᱥ ᱮᱠᱚᱨᱰ ᱢᱤᱫᱴᱟᱝ ᱥᱟᱭᱤᱱ ᱞᱮᱫ ᱛᱟᱦᱮᱱ ᱟᱨ ᱵᱟᱝ ᱩᱱ ᱡᱚᱠᱷᱚᱱ ᱚᱱᱟ ᱮᱜᱽᱨᱤᱢᱮᱱᱴ ᱦᱩᱭ ᱞᱮᱱ ᱛᱟᱦᱮᱸᱫ, ᱚᱱᱟ ᱚᱠᱛᱚ ᱨᱮ ᱢᱤᱞᱤᱴᱮᱱᱴ ᱜᱨᱩᱯ ᱡᱟᱦᱟᱸᱭ ᱠᱚ ᱛᱟᱦᱮᱸ ᱠᱟᱱ ᱛᱟᱦᱮᱸᱫ National Democratic Front of Bodoland ᱢᱮᱱᱫᱚ NDFB ᱥᱟᱞᱟᱜ ᱛᱮ ᱦᱩᱭ ᱞᱮᱱ ᱛᱟᱦᱮᱸᱫ᱾ ᱡᱟᱦᱟᱸ ᱦᱤᱥᱟᱹᱵ ᱛᱮ ᱥᱟᱨᱵᱷᱮ ᱦᱩᱭ ᱞᱮᱱᱟ, ᱚᱱᱟᱨᱮ 60,000 ᱠᱷᱚᱱ ᱦᱚᱸ ᱡᱟᱹᱥᱛᱤ ᱦᱚᱲ ᱡᱟᱦᱟᱸᱭ ᱫᱚ ᱥᱩᱵᱤᱥᱛᱟ ᱵᱟᱠᱚ ᱧᱟᱢᱮᱫ ᱛᱟᱦᱮᱸᱫ ᱯᱚᱨᱛᱚᱱ ᱠᱚᱨᱮᱱᱟᱜ, ᱚᱱᱟ ᱠᱷᱟᱹᱛᱤᱨ ᱛᱮ ᱱᱩᱠᱩ ᱠᱚ ᱚᱱᱟ ᱠᱚ ᱥᱩᱵᱤᱥᱛᱟ ᱧᱟᱢ ᱞᱟᱹᱜᱤᱫ ᱛᱮ ᱚᱱᱟ ᱠᱷᱟᱹᱛᱤᱨ ᱱᱚᱣᱟ ᱯᱤᱥ ᱮᱠᱚᱨᱰ ᱥᱟᱭᱤᱱᱚᱜ ᱠᱟᱱᱟ᱾ ᱟᱭᱢᱟ ᱜᱟᱱ ᱦᱚᱲᱟᱜ ᱵᱷᱟᱹᱞᱟᱹᱭ ᱦᱩᱭᱩᱜᱼᱟ ᱢᱮᱱᱛᱮ ᱟᱹᱛᱩ ᱴᱚᱞᱟ ᱨᱮ ᱡᱟᱦᱟᱸᱭ ᱦᱚᱲ ᱢᱮᱱᱟᱜ ᱠᱚᱣᱟ ᱩᱱᱠᱩ ᱦᱚᱸ ᱟᱸᱥ ᱠᱚ ᱫᱚᱦᱚ ᱟᱠᱟᱫᱼᱟ᱾ ᱪᱟᱞᱟᱣ ᱟᱠᱟᱱ ᱠᱚᱫᱚ ᱤᱧ ᱫᱚ ᱵᱟᱹᱧ ᱵᱟᱰᱟᱭᱟ, ᱟᱫᱚ ᱮᱱᱦᱚᱸ ᱠᱟᱨᱚᱱ ᱡᱩᱫᱤ ᱮᱠᱚᱨᱰ ᱞᱟᱹᱜᱤᱫ ᱠᱚ ᱥᱮᱱ ᱠᱟᱱ ᱠᱷᱟᱡ ᱢᱟ ᱢᱚᱡᱟᱜ ᱠᱟᱛᱷᱟ ᱠᱟᱱᱟ᱾ ᱠᱟᱨᱚᱱ ᱮᱠᱚᱴ ᱦᱩᱭ ᱞᱮᱱᱠᱷᱟᱱ ᱟᱵᱚ ᱧᱮᱞᱟᱢ ᱱᱤᱥᱪᱚᱭ ᱪᱮᱫ ᱪᱚᱝ ᱢᱤᱫᱴᱮᱱ ᱢᱚᱡᱟᱜ ᱡᱤᱱᱤᱥ ᱦᱤᱡᱩᱜᱼᱟ ᱟᱨ ᱵᱚᱱ ᱧᱟᱢ ᱞᱮᱠᱷᱟᱱ᱾ ᱟᱨ ᱚᱠᱟᱴᱟᱜ ᱫᱚ ᱱᱚᱜᱼᱚᱭ ST ᱦᱚᱸ ᱵᱟᱵᱚᱱ ST ᱟᱠᱟᱱ, ᱛᱚ ᱱᱤᱛᱚᱜ ᱡᱮᱢᱚᱱ ᱱᱚᱣᱟ ᱮᱠᱚᱴ ᱛᱟᱭᱚᱢ ᱛᱟᱭᱚᱢ ᱛᱮᱜᱮ ᱡᱮᱢᱚᱱ ᱟᱵᱚᱣᱟᱜ ST ᱦᱚᱸ ᱦᱩᱭᱩᱜ᱾ ᱟᱨ ᱛᱮᱦᱮᱧ ᱱᱚᱣᱟ ᱟᱥᱟᱢ ᱨᱮ ᱥᱮ ᱵᱟᱝ ᱪᱤᱨᱟᱝ ᱰᱤᱥᱴᱨᱤᱠᱴ ᱨᱮ ᱛᱮᱦᱮᱧ ᱱᱚᱜᱼᱚᱭ ᱟᱵᱚ ᱞᱟᱜᱟ ᱦᱚᱸᱵᱚᱱ ᱞᱟᱜᱟ ᱡᱟᱨᱣᱟ ᱦᱚᱪᱚ ᱟᱠᱟᱱᱟ ᱥᱮᱵᱚᱱ ᱞᱟᱜᱟ ᱦᱚᱪᱚ ᱞᱮᱱᱟ᱾ ᱛᱮᱢᱚᱱ ᱡᱮᱢᱚᱱ ᱟᱵᱚ ᱵᱚᱱ ᱮᱠᱚᱴ ᱞᱮᱱᱠᱷᱟᱱ ᱡᱮᱢᱚᱱ ᱚᱱᱠᱟᱱᱟᱜ ᱫᱚ ᱛᱟᱭᱚᱢ ᱫᱟᱨᱟᱢ ᱫᱚ ᱡᱟᱛᱮ ᱟᱞᱚ ᱦᱩᱭᱩᱜ ᱛᱟᱵᱚᱱ ᱢᱟ, ᱡᱮᱢᱚᱱ ᱢᱚᱡᱟᱜ ᱤᱭᱟᱹ ᱵᱚᱱ ᱛᱟᱦᱮᱸ ᱴᱤᱠᱟᱹᱣ ᱫᱟᱲᱮᱭᱟᱜ ᱢᱟ᱾ ᱱᱤᱥᱪᱚᱭ ᱪᱮᱫ ᱪᱚᱝ ᱢᱤᱫᱴᱮᱱ ᱢᱚᱡᱟᱜ ᱡᱤᱱᱤᱥ ᱦᱩᱭᱩᱜ ᱛᱟᱵᱚᱱ, ᱚᱱᱟᱜᱮ ᱟᱥᱤᱧ ᱫᱚᱦᱚᱭᱮᱫᱟ᱾ ᱫᱤᱞᱞᱤ ᱠᱚ ᱥᱮᱱ ᱟᱠᱟᱱ, ᱚᱱᱟᱛᱮ ᱤᱧ ᱫᱚ ᱠᱩᱥᱤ ᱨᱟᱹᱥᱠᱟᱹ ᱫᱚ ᱱᱤᱭᱟᱹ ᱜᱮ, ᱵᱟᱲᱟᱭ ᱢᱮ, ᱩᱱᱠᱩ ᱢᱟ ᱛᱮᱦᱮᱧ ᱠᱚ ᱮᱠᱚᱴᱚᱜᱼᱟ, ᱞᱚᱞᱚ ᱦᱟᱛᱟᱝ ᱢᱟ, ᱟᱨ ᱚᱱᱟᱛᱮ, ᱚᱱᱟ ᱥᱚᱸᱜᱮ ᱛᱮ ᱡᱟᱛᱮ ᱯᱟᱵᱽᱞᱤᱠ ᱠᱚᱦᱚᱸ ᱢᱚᱡᱽ ᱥᱩᱵᱤᱫᱷᱟ ᱦᱩᱭᱩᱜ ᱟᱨ ᱥᱩᱵᱤᱫᱷᱟ ᱛᱮᱠᱚ ᱧᱟᱢ, ᱤᱱᱟᱹᱜᱮ ᱵᱟᱲᱟᱭ ᱢᱮ ᱤᱧᱟᱹᱜ ᱤᱭᱟᱹ ᱫᱚ, ᱢᱟᱱᱮ ᱨᱚᱲ ᱫᱚ᱾ ᱟᱨ ᱡᱟᱛᱮ ᱟᱞᱚ ᱥᱤᱫᱽᱞᱤ ᱵᱤᱫᱽᱞᱤ ᱟᱨ ᱢᱚᱡᱽ ᱛᱮ ᱥᱟᱹᱢᱤᱞ ᱛᱮ ᱡᱟᱛᱮ ᱦᱩᱭᱩᱜ ᱛᱟᱵᱚᱱ, ᱦᱩᱭᱩᱜ ᱡᱮᱢᱚᱱ᱾ ᱟᱨ ᱚᱱᱟᱛᱮ ᱤᱧ ᱫᱚ ᱱᱚᱝᱠᱟᱧ ᱢᱮᱱ ᱫᱟ ᱦᱚᱪᱚᱭᱮᱫᱟ, ᱡᱟᱛᱮ ᱱᱚᱣᱟ ᱮᱠᱚᱴ ᱛᱟᱭᱱᱚᱢ ᱛᱮ ᱡᱟᱛᱮ ᱟᱵᱚ ST ᱦᱚᱸ ᱦᱩᱭᱩᱜ ᱡᱟᱹᱨᱩᱲ, ᱚᱱᱟᱜᱮ ᱫᱟᱹᱵᱤ᱾ ᱮᱱᱛᱮ ᱩᱱᱟᱹᱜ ᱫᱤᱱ ᱞᱚᱞᱚ ᱦᱟᱛᱟᱝ ᱠᱚ ᱠᱟᱨᱚᱱ ᱛᱮ ᱱᱚᱣᱟ ᱢᱮᱪᱚᱜ ᱵᱚᱭᱦᱟ ᱠᱟᱠᱷᱟᱱ ᱛᱮ ᱱᱚᱝᱠᱟᱱ ᱞᱚᱞᱚ ᱦᱟᱛᱟᱝ ᱠᱚ ᱵᱮᱱᱟᱣ ᱦᱚᱪᱚ ᱞᱮᱱᱟ ᱠᱚ ᱟᱨ ᱨᱟᱡᱽᱡᱚ ᱵᱮᱱᱟᱣ ᱟᱠᱟᱫ ᱠᱚᱣᱟ ᱴᱚᱞᱟ ᱠᱷᱚᱡ, ᱚᱱᱟ ᱠᱷᱚᱡ ᱟᱵᱚ ᱥᱟᱨᱦᱟᱣ ᱮᱱᱟ᱾ ᱟᱨ ᱚᱱᱟᱛᱮ ᱱᱤᱛᱚᱜ ᱩᱱᱠᱩ ᱠᱚ ᱮᱠᱚᱴᱚᱜ ᱠᱟᱱᱟ ᱟᱹᱣᱨᱤ ST ᱨᱮ᱾ ᱟᱨ ᱚᱱᱟᱛᱮ ᱡᱟᱛᱮ ᱫᱤᱞᱞᱤ ᱠᱚ ᱥᱮᱱ ᱠᱟᱱ ᱠᱷᱟᱡ, ᱡᱟᱛᱮ ᱚᱸᱰᱮ ᱫᱤᱞᱞᱤ ᱨᱮᱫᱚ ᱡᱟᱛᱮ ᱯᱷᱟᱭᱤᱞ ᱨᱮᱫᱚ ᱡᱟᱛᱮ ᱢᱮᱱᱟᱜᱼᱟ, ᱟᱞᱮ 2 ᱵᱚᱪᱷᱚᱨ ᱵᱟᱫᱮ 3 ᱵᱚᱪᱷᱚᱨ ᱯᱚᱨᱮ ᱨᱮᱦᱚᱸ ᱡᱟᱛᱮ ST ᱫᱚ ᱦᱩᱭᱩᱜ ᱛᱟᱞᱮ, ᱱᱚᱣᱟ ᱫᱚ ᱮᱠᱫᱚᱢ ᱯᱟᱵᱽᱞᱤᱠ ᱠᱚᱠᱚ ᱫᱟᱹᱵᱤᱭᱮᱫᱟ᱾ ᱳᱭᱮᱥᱴ ᱵᱮᱝᱜᱚᱞ ᱯᱚᱱᱚᱛ ᱜᱳᱯᱤᱵᱚᱞᱞᱚᱵᱷᱯᱩᱨ ᱵᱞᱚᱠ ᱨᱮᱱᱟᱜ ᱠᱚᱭᱢᱟ MSK school ᱰᱟᱹᱦᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱵᱮᱞᱟᱠᱟᱴᱷᱤᱭᱟᱹ ᱢᱩᱞᱩᱠ ᱯᱟᱥᱴᱟ ᱥᱮᱱ ᱠᱷᱚᱱ ᱢᱤᱫᱴᱟᱝ ᱫᱩᱯᱲᱩᱵ ᱫᱚᱦᱚ ᱞᱮᱱ ᱛᱟᱦᱮᱸᱫ᱾ ᱯᱤᱲ ᱯᱟᱨᱜᱟᱱᱟ ᱢᱟᱱᱤᱠ ᱵᱮᱥᱨᱟ ᱜᱚᱢᱠᱮ ᱱᱚᱣᱟ ᱫᱩᱯᱲᱩᱵ ᱮ ᱦᱚᱦᱚ ᱞᱮᱫ ᱛᱟᱦᱮᱸᱫ᱾ ᱱᱚᱣᱟ ᱠᱟᱹᱢᱤ ᱦᱚᱨᱟ ᱦᱩᱭ ᱥᱟᱹᱛ ᱟᱠᱟᱱᱟ᱾ ᱱᱚᱣᱟ ᱫᱩᱯᱲᱩᱵ ᱨᱮ ᱟᱭᱢᱟ ᱜᱟᱱ ᱥᱟᱛᱟᱢ ᱤᱫᱤ ᱠᱟᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱡᱩᱫᱤ ᱧᱮᱞ ᱦᱩᱭᱩᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱱᱤᱛᱚᱜ ᱠᱩᱨᱩᱢᱩᱴᱩ ᱨᱮ ᱢᱮᱱᱟᱜ ᱟᱠᱟᱫᱮᱭᱟ, ᱪᱮᱫ ᱞᱮᱠᱟ ᱦᱤᱥᱟᱹᱵ ᱛᱮ 23 ᱥᱮᱯᱴᱮᱢᱵᱚᱨ ᱦᱤᱞᱳᱜ ᱠᱳᱞᱠᱟᱛᱟ ᱥᱮᱱ ᱠᱟᱛᱮ ᱱᱤᱡᱚᱨᱟᱜ ᱦᱚᱠ ᱟᱹᱭᱫᱟᱹᱨ ᱞᱟᱹᱜᱤᱫ ᱛᱮ ᱫᱟᱹᱵᱤ ᱥᱚᱫᱚᱨ ᱦᱩᱭᱩᱜᱼᱟ᱾ ᱱᱚᱣᱟ ᱤᱫᱤ ᱠᱟᱛᱮ ᱯᱚᱱᱚᱛ ᱥᱚᱨᱠᱟᱨ ᱞᱟᱹᱭ ᱦᱩᱭᱟᱭᱟ ᱪᱮᱫ ᱞᱮᱠᱟ ᱦᱤᱥᱟᱹᱵ ᱛᱮ ᱱᱤᱛᱚᱜ ᱮᱴᱠᱮᱴᱚᱬᱮ ᱢᱮᱱᱟᱜ ᱟᱠᱟᱫ, ᱱᱤᱡᱮᱨᱟᱜ ᱦᱚᱠ ᱟᱹᱭᱫᱟᱹᱨ ᱪᱮᱫ ᱞᱮᱠᱟᱛᱮ ᱧᱟᱢ ᱫᱟᱲᱮᱭᱟᱜᱼᱟ, ᱚᱱᱟ ᱵᱟᱵᱚᱫ ᱱᱚᱣᱟ 23 ᱥᱮᱯᱴᱮᱢᱵᱚᱨ ᱦᱤᱞᱳᱜᱟᱜ ᱦᱩᱞᱥᱟᱹᱭ᱾ ᱟᱨ ᱱᱚᱣᱟ ᱨᱮ ᱡᱩᱫᱤ ᱧᱮᱞ ᱦᱩᱭᱩᱜ ᱠᱷᱟᱱ ᱫᱚ, ᱚᱱᱟ ᱥᱟᱶ ᱥᱟᱶᱛᱮ ᱡᱩᱫᱤ ᱧᱮᱞ ᱦᱩᱭᱩᱜᱼᱟ, ᱟᱨᱦᱚᱸ ᱢᱤᱫᱴᱟᱝ ᱢᱟᱨᱟᱝ ᱠᱟᱛᱷᱟ ᱤᱫᱤ ᱠᱟᱛᱮ ᱜᱟᱯᱟᱞᱢᱟᱨᱟᱣ ᱦᱩᱭ ᱞᱮᱱᱟ, ᱪᱮᱫ ᱞᱮᱠᱟ ᱦᱤᱥᱟᱹᱵ ᱛᱮ ᱟᱹᱛᱩ ᱴᱚᱞᱟ ᱠᱚᱨᱮ ᱢᱟᱹᱡᱷᱤ ᱟᱹᱨᱤ ᱵᱟᱧᱪᱟᱣ ᱥᱟᱶᱛᱮ ᱟᱨᱦᱚᱸ ᱠᱮᱴᱮᱡ ᱦᱩᱭᱩᱜᱼᱟ, ᱱᱚᱣᱟ ᱤᱫᱤ ᱠᱟᱛᱮ ᱜᱟᱯᱟᱞᱢᱟᱨᱟᱣ ᱠᱚᱦᱚᱸ ᱦᱩᱭ ᱥᱟᱹᱛ ᱟᱠᱟᱱ ᱛᱟᱦᱮᱸᱫ᱾ ᱱᱚᱣᱟ ᱠᱟᱹᱢᱤᱦᱚᱨᱟ ᱨᱮ ᱥᱮᱴᱮᱨ ᱠᱚ ᱛᱟᱦᱮᱸ ᱠᱟᱱ ᱛᱟᱦᱮᱸᱫ ᱟᱭᱢᱟ ᱜᱟᱹᱠᱷᱩᱲᱤᱭᱟᱹ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱚᱞ ᱨᱤᱱ ᱨᱟᱹᱥᱤᱭᱟᱹ ᱥᱟᱶᱛᱮ ᱟᱹᱛᱩ ᱴᱚᱞᱟ ᱨᱤᱱ ᱨᱟᱹᱥᱤᱭᱟᱹ ᱠᱚᱦᱚᱸ᱾ ᱱᱚᱣᱟ ᱨᱮ ᱱᱤᱨᱚᱧᱡᱚᱱ ᱦᱟᱸᱥᱫᱟ, ᱡᱟᱦᱟᱸ ᱫᱚ ᱜᱚᱰᱮᱛ ᱠᱟᱱᱟᱭ, ᱩᱱᱤ ᱦᱚᱸ ᱥᱮᱴᱮᱨ ᱛᱟᱦᱮᱸ ᱠᱟᱱᱟᱭ᱾ ᱵᱚᱞᱨᱟᱢ ᱦᱮᱢᱵᱨᱚᱢ, ᱯᱟᱨᱟᱱᱤᱠ ᱜᱚᱢᱠᱮ ᱥᱟᱶᱛᱮ ᱡᱟᱞᱦᱚᱨᱤ ᱢᱩᱨᱢᱩ ᱦᱚᱸ ᱛᱟᱦᱮᱸ ᱠᱟᱱ ᱛᱟᱦᱮᱸᱱᱟ, ᱡᱟᱦᱟᱸᱭ ᱢᱟᱹᱡᱷᱤ ᱵᱟᱵᱟ, ᱟᱨ ᱚᱱᱟ ᱥᱟᱶᱛᱮ ᱞᱟᱠᱷᱟᱱ ᱵᱟᱥᱠᱮ ᱞᱮᱠᱟᱱ ᱨᱟᱹᱥᱤᱭᱟᱹ ᱠᱚᱦᱚᱸ ᱥᱮᱴᱮᱨ ᱨᱮᱠᱚ ᱛᱟᱦᱮᱸ ᱠᱟᱱᱟ᱾ ᱛᱮᱦᱮᱧ ᱦᱮᱡ ᱥᱮᱴᱮᱨ ᱟᱠᱟᱱ ᱢᱤᱫ ᱵᱟᱨ ᱜᱚᱴᱟᱝ ᱢᱟᱹᱡᱷᱤ ᱵᱟᱵᱟ ᱠᱚ ᱥᱟᱢᱟᱝ ᱨᱮ ᱟᱹᱞᱤᱧ ᱵᱮᱞᱟᱠᱟᱹᱴᱷᱤᱭᱟᱹ ᱢᱩᱞᱩᱠ 2 ᱱᱚᱢᱵᱚᱨ ᱯᱤᱲ ᱨᱤᱱᱤᱡ ᱢᱟᱱᱤᱠ ᱪᱚᱸᱫᱽᱨᱚ ᱵᱮᱥᱨᱟ ᱢᱤᱫ ᱵᱟᱨ ᱠᱟᱛᱷᱟ ᱞᱤᱧ ᱞᱟᱹᱭᱮᱜᱼᱟ᱾ ᱜᱟᱞᱢᱟᱨᱟᱣ ᱫᱚ ᱦᱩᱭᱩᱜ ᱠᱟᱱᱟ ᱢᱟᱹᱡᱷᱤ ᱟᱹᱨᱤ ᱤᱫᱤ ᱠᱟᱛᱮ 1 ᱱᱚᱢᱵᱚᱨ, 2 ᱱᱚᱢᱵᱚᱨ ᱫᱚ ᱠᱳᱞᱠᱟᱛᱟ ᱪᱟᱞᱟᱜ ᱛᱤᱱᱟᱹᱜ ᱛᱟᱹᱨᱤᱠᱷ? 23ᱥᱮ ᱥᱮᱯᱴᱮᱢᱵᱚᱨ᱾ 23ᱥᱮ ᱥᱮᱯᱴᱮᱢᱵᱚᱨ ᱟᱨ ᱮᱢᱟᱱ ᱛᱮᱢᱟᱱ ᱠᱚ᱾ ᱱᱚᱣᱟ ᱫᱩᱯᱲᱩᱵ ᱨᱮ ᱢᱟᱹᱡᱷᱤ ᱵᱟᱵᱟ ᱠᱚᱠᱚ ᱥᱮᱴᱮᱨ ᱞᱮᱱᱟ᱾ ᱥᱟᱛ ᱡᱚᱱ ᱜᱟᱱ ᱪᱮᱫ ᱪᱚ, ᱤᱱᱟᱹᱜ ᱟᱱᱩᱢᱟᱱᱤᱠ ᱵᱟᱹᱞᱤᱧ ᱞᱮᱠᱷᱟ ᱟᱠᱟᱫ ᱠᱚᱣᱟ᱾ ᱟᱫᱚ ᱚᱱᱟ ᱤᱫᱤ ᱠᱟᱛᱮ ᱜᱮ᱾ ᱵᱟᱱᱟᱨ ᱵᱩᱲ ᱛᱮ ᱜᱷᱟᱹᱞ ᱟᱠᱟᱱᱟᱭ ᱢᱤᱫᱴᱟᱝ 52 ᱥᱮᱨᱢᱟ ᱩᱢᱮᱨ ᱨᱤᱱᱤᱡ ᱦᱚᱲ᱾ ᱢᱚᱭᱩᱨᱵᱷᱚᱸᱡᱽ ᱨᱮᱱᱟᱜ ᱥᱟᱛᱠᱳᱥᱤᱭᱟ ᱯᱷᱚᱨᱮᱥᱴ ᱨᱮᱧᱡᱽ ᱨᱮ ᱢᱮᱱᱟᱜ ᱥᱟᱛᱠᱳᱥᱤᱭᱟ ᱟᱹᱛᱩ ᱨᱤᱱᱤᱡ ᱦᱚᱨᱥᱤᱝ ᱵᱚᱫᱽᱨᱟ ᱛᱤᱠᱤᱱ ᱟᱹᱪᱩᱨ ᱛᱟᱭᱚᱢ ᱛᱮ ᱵᱟᱹᱫᱽ ᱧᱮᱞᱮ ᱪᱟᱞᱟᱣ ᱞᱮᱱ ᱛᱟᱦᱮᱸᱱ, ᱪᱮᱫ ᱞᱮᱠᱟ ᱪᱟᱥᱵᱟᱥ ᱠᱚ ᱢᱮᱱᱟᱜᱼᱟ᱾ ᱩᱱ ᱚᱠᱛᱚ ᱟᱪᱠᱟ ᱜᱮ ᱵᱟᱱᱟ ᱦᱮᱡ ᱠᱟᱛᱮ ᱨᱟᱹᱵᱩᱲ ᱞᱮᱫᱮ ᱛᱟᱦᱮᱱᱮ᱾ ᱟᱡᱟᱜ ᱞᱟᱹᱭ ᱞᱮᱠᱟᱛᱮ ᱱᱚᱣᱟ ᱵᱟᱲᱟᱭ ᱧᱟᱢ ᱠᱟᱱ ᱛᱟᱦᱮᱸᱱ, ᱩᱱᱤ ᱫᱚ ᱢᱤᱫᱴᱟᱝ ᱵᱟᱱᱟ ᱮᱸᱜᱟ ᱠᱟᱱ ᱛᱟᱦᱮᱱᱮ, ᱡᱟᱦᱟᱸᱭ ᱨᱤᱱ ᱵᱟᱨᱭᱟ ᱦᱩᱰᱤᱧ ᱵᱟᱱᱟ ᱦᱚᱯᱚᱱ ᱦᱚᱸᱠᱤᱱ ᱛᱟᱦᱮᱸ ᱠᱟᱱᱟ᱾ ᱩᱱᱠᱩ ᱥᱟᱞᱟᱜ ᱜᱮ ᱦᱤᱡᱩᱜ ᱚᱠᱛᱚ ᱟᱪᱠᱟ ᱜᱮ ᱟᱡ ᱵᱟᱹᱫᱽ ᱨᱮ ᱡᱟᱦᱟᱸ ᱞᱮᱠᱟ ᱦᱤᱥᱟᱹᱵ ᱛᱮ ᱵᱟᱱᱟ ᱦᱮᱡ ᱠᱟᱛᱮ ᱟᱡ ᱪᱮᱛᱟᱱ ᱨᱮ ᱦᱟᱢᱞᱟ ᱞᱮᱫ ᱛᱟᱦᱮᱱᱮ, ᱤᱱᱟᱹ ᱛᱟᱭᱚᱢ ᱛᱮ ᱩᱱᱤ ᱨᱟᱹᱵᱩᱲ ᱞᱮᱫᱮ ᱛᱟᱦᱮᱱᱮ ᱟᱨ ᱚᱱᱟ ᱠᱷᱟᱹᱛᱤᱨ ᱛᱮ ᱜᱷᱟᱹᱞ ᱞᱮᱱᱟᱭ᱾ ᱦᱚᱨᱤ ᱥᱤᱝ ᱟᱜ ᱠᱟᱹᱣᱣᱟᱹᱣ ᱟᱸᱡᱚᱢ ᱠᱟᱛᱮ ᱥᱟᱺᱜᱤᱧ ᱫᱷᱟᱨᱟ ᱨᱮ ᱛᱟᱦᱮᱱ ᱟᱨ ᱢᱤᱫᱴᱟᱝ ᱵᱟᱹᱫᱽ ᱨᱮ ᱟᱡ ᱟᱡᱤᱡ ᱢᱟᱨᱟᱝ ᱦᱚᱯᱚᱱ ᱛᱮᱫ ᱱᱚᱣᱟᱭ ᱟᱸᱡᱚᱢ ᱧᱟᱢ ᱞᱮᱜᱼᱟ᱾ ᱤᱱᱟᱹ ᱛᱟᱭᱚᱢ ᱛᱮ ᱩᱱᱤ ᱦᱮᱡ ᱠᱟᱛᱮ ᱩᱱᱤ ᱵᱟᱱᱟᱭ ᱞᱟᱜᱟ ᱞᱮᱫᱮ ᱛᱟᱦᱮᱸᱫ᱾ ᱤᱱᱟᱹ ᱛᱟᱭᱚᱢ ᱛᱮ ᱚᱲᱟᱜ ᱦᱚᱲᱟᱜ ᱜᱚᱲᱚ ᱛᱟᱭᱚᱢ ᱩᱱᱤ ᱴᱷᱟᱠᱩᱨᱢᱩᱱᱰᱟ ᱨᱮᱱᱟᱜ ᱦᱟᱥᱯᱟᱛᱟᱞ ᱛᱮᱠᱚ ᱟᱹᱜᱩ ᱞᱮᱫᱮᱭᱟ᱾ ᱩᱱᱤᱭᱟᱜ ᱪᱤᱠᱤᱛᱥᱟ ᱛᱚᱸᱜᱮ ᱢᱮᱱᱟᱜ ᱟᱠᱟᱫᱼᱟ᱾ ᱡᱟᱦᱟᱸ ᱞᱮᱠᱟ ᱦᱤᱥᱟᱹᱵ ᱛᱮ ᱵᱟᱱᱟ ᱴᱷᱮᱱ ᱡᱳᱨ ᱫᱷᱟᱨᱟ ᱡᱟᱸᱜᱟ ᱨᱟᱹᱯᱩᱫ ᱦᱚᱪᱚ ᱟᱠᱟᱱᱟ, ᱚᱱᱟ ᱠᱷᱟᱹᱛᱤᱨ ᱢᱟᱨᱟᱝ ᱜᱷᱟᱣ ᱟᱠᱟᱱᱟ ᱟᱨ ᱟᱹᱰᱤ ᱜᱟᱱ ᱢᱟᱭᱟᱢ ᱦᱚᱸ ᱞᱤᱸᱜᱤ ᱜᱤᱰᱤ ᱟᱠᱟᱱᱟ᱾ ᱚᱱᱟ ᱠᱷᱟᱹᱛᱤᱨ ᱛᱮ ᱱᱤᱛᱚᱜ ᱟᱡᱟᱜ ᱪᱤᱠᱤᱛᱥᱟ ᱦᱚᱸ ᱛᱚᱸᱜᱮ ᱢᱮᱱᱟᱜ ᱟᱠᱟᱫᱼᱟ᱾ ᱟᱨ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱡᱟᱦᱟᱸ ᱞᱮᱠᱟ ᱦᱤᱥᱟᱹᱵ ᱛᱮ ᱯᱷᱚᱨᱮᱥᱴ ᱰᱤᱯᱟᱨᱴᱢᱮᱱᱴ ᱦᱚᱸ ᱯᱟᱸᱡᱟᱭᱮᱫᱼᱟᱭ, ᱡᱟᱦᱟᱸᱭ ᱵᱟᱨᱭᱟ ᱵᱟᱱᱟ ᱦᱚᱯᱚᱱ ᱠᱤᱱ ᱛᱟᱦᱮᱸ ᱠᱟᱱ ᱛᱟᱦᱮᱸᱫ, ᱚᱱᱟ ᱠᱷᱟᱹᱛᱤᱨ ᱜᱮ ᱯᱟᱞᱮᱫ ᱮᱸᱜᱟ ᱵᱟᱱᱟ ᱨᱟᱹᱜᱤ ᱠᱟᱛᱮᱫ ᱦᱟᱢᱞᱟ ᱞᱮᱫ ᱛᱟᱦᱮᱱᱮ ᱦᱟᱨᱥᱤᱝ ᱪᱮᱛᱟᱱ ᱨᱮ᱾ ᱱᱤᱛᱚᱜ ᱟᱡᱟᱜ ᱦᱟᱞᱚᱛ ᱱᱟᱯᱟᱭ ᱢᱮᱱᱛᱮ ᱜᱮ ᱵᱟᱲᱟᱭ ᱧᱟᱢ ᱟᱠᱟᱱᱟ᱾ ᱥᱮᱛᱟᱜ ᱯᱟᱝ ᱤᱧᱟᱹᱜ ᱫᱟᱫᱟ ᱵᱤᱞᱚ ᱪᱤᱞ ᱠᱩᱸᱰᱤ ᱯᱮ ᱥᱮᱱ ᱞᱮᱱᱟ ᱫᱟᱜ ᱮᱥᱮ ᱞᱟᱹᱜᱤᱫ᱾ ᱛᱚ ᱮᱱ ᱥᱚᱢᱚᱭ ᱨᱮ ᱤᱧᱟᱹᱜ ᱫᱟᱫᱟ ᱢᱮᱱᱮᱫ ᱛᱟᱦᱮᱱᱟ ᱡᱟᱰᱟᱧ ᱥᱮᱱ ᱞᱮᱱᱟ ᱢᱮᱱᱮᱫ ᱛᱟᱦᱮᱱᱟ᱾ ᱛᱚ ᱡᱟᱰᱟ ᱥᱮᱱᱚᱜ ᱛᱟᱦᱮᱱ ᱥᱚᱢᱚᱭ ᱨᱮ ᱟᱫᱚ ᱵᱟᱨᱭᱟ ᱦᱚᱱ ᱠᱤᱱ ᱚᱱᱟᱛᱮ ᱢᱮᱰᱚ ᱮᱸᱜᱟ ᱯᱚᱫᱟ ᱛᱮᱠᱤᱱ ᱚᱞᱮᱭᱟᱱᱟ᱾ ᱮᱱᱛᱮ ᱤᱧᱟᱹᱜ ᱫᱟᱫᱟ ᱠᱚ ᱦᱩᱭ ᱠᱮᱜᱼᱟ᱾ ᱛᱚ ᱦᱩᱭ ᱠᱮᱜ ᱫᱚᱠᱚ ᱟᱭᱟᱜ ᱦᱚᱱᱛᱮ ᱥᱮᱫ ᱢᱟᱨᱟᱝ ᱱᱤᱡ ᱟᱡ ᱦᱟᱨᱫᱚ ᱩᱠᱤᱭᱟ᱾ ᱦᱟᱨᱫᱚ ᱩᱠᱤ ᱫᱚ ᱪᱟᱱᱟᱢ ᱫᱚ ᱠᱮᱭᱟ ᱞᱮᱭᱟ᱾ ᱢᱟᱱᱮ ᱟᱹᱧ ᱫᱚ ᱠᱟᱭ ᱠᱮᱭᱟ ᱟᱹᱰᱤ ᱦᱟᱛᱚᱨ ᱠᱚ ᱠᱮᱭᱟᱫ ᱠᱚ ᱮᱱᱛᱮ ᱤᱧᱟᱹᱜ ᱫᱟᱫᱟ ᱠᱚ ᱩᱠᱤ ᱣᱟᱛᱟ᱾ ᱛᱚ ᱟᱹᱧ ᱥᱠᱩᱞᱤᱧ ᱥᱮᱱᱚᱜ ᱛᱟᱦᱮᱱᱟ ᱠᱚᱞᱮᱡᱽ, ᱮᱱ ᱥᱚᱢᱚᱭ ᱨᱮᱠᱚ ᱚᱱᱠᱟᱧ ᱛᱟᱦᱮᱱᱟ, ᱫᱚ ᱟᱢᱟᱜ ᱫᱟᱫᱟ ᱵᱟᱞᱩ ᱩᱭᱮ ᱠᱮᱭᱮ, ᱥᱠᱩᱞ ᱟᱞᱚᱢ ᱥᱮᱱᱚᱜᱼᱟ, ᱟᱫᱚ ᱢᱮᱰᱤᱠᱮᱞ ᱟᱢᱟᱜ ᱫᱟᱫᱟ ᱤᱞᱤᱢ ᱠᱚ ᱚᱱᱠᱟᱧ ᱛᱟᱦᱮᱱᱟ᱾ ᱮᱱᱛᱮ ᱯᱷᱚᱨᱮᱥᱴ ᱠᱚᱞᱮ ᱯᱷᱳᱱᱟᱫ ᱠᱚᱣᱟ, ᱛᱚ ᱯᱷᱚᱨᱮᱥᱴ ᱠᱚ ᱯᱚᱴᱚ ᱠᱮᱫ ᱠᱚ, ᱤᱱᱟᱹᱛᱮ ᱚᱱᱟ ᱴᱷᱟᱠᱩᱨᱢᱩᱱᱰᱟ ᱢᱮᱰᱤᱠᱮᱞ ᱦᱤᱡᱩᱜ ᱠᱟᱱᱟ ᱵᱟᱭᱤᱠ ᱛᱮ᱾ ᱛᱚ ᱟᱞᱮ ᱦᱚᱸ ᱦᱚᱲ ᱠᱚ ᱠᱟᱨᱟᱯ ᱞᱟᱹᱜᱤᱫ ᱛᱮ ᱮᱥᱩ ᱥᱚᱢᱚᱭ ᱦᱚᱸ ᱜᱟᱹᱲᱤᱭᱮᱱ ᱜᱮᱭᱟ᱾ ᱛᱚ ᱮᱸᱰᱮ ᱡᱟᱦᱳ ᱟᱞᱮ ᱵᱮᱴᱟ ᱠᱟᱫᱟᱞᱮ ᱮᱥᱩᱨᱟᱱᱥ ᱞᱮᱠᱟ ᱡᱟ ᱛᱟᱦᱮᱱᱟ᱾ ᱛᱚ ᱚᱱᱟ ᱯᱷᱚᱨᱮᱥᱴ ᱵᱟᱞᱟ ᱠᱚ ᱪᱤᱱᱟ ᱟᱠᱚ ᱛᱚᱫᱚᱱᱛᱚ ᱠᱟᱛᱮ ᱮᱸᱰᱮ ᱟᱠᱚ ᱜᱮ ᱟᱫᱟᱱᱟ, ᱟᱹᱞᱤᱧ ᱛᱮ ᱨᱮ ᱱᱤᱢᱮᱜᱟ ᱠᱟᱡᱮ ᱛᱮ ᱢᱮᱱᱟᱜᱼᱟ᱾ ᱟᱢᱵᱩᱞᱮᱱᱥ ᱫᱚ ᱠᱟ ᱥᱮᱱᱚᱜ ᱞᱮᱱᱟ? ᱪᱮᱠᱟ ᱯᱮ ᱯᱷᱳᱱ ᱞᱮᱫᱟ? ᱠᱟᱞᱮ ᱯᱷᱳᱱ ᱞᱮ ᱪᱤᱱᱟ ᱪᱮ ᱚᱱᱟ ᱴᱟᱭᱤᱢ ᱦᱚᱸ ᱟᱞᱮ ᱠᱷᱟᱞᱮ ᱟᱫᱟᱞᱮ, ᱢᱳᱵᱟᱭᱤᱞ ᱦᱚᱸ ᱱᱮᱴᱣᱟᱨᱠ ᱦᱚᱸ ᱤᱱᱠᱟ ᱚᱥᱩᱵᱤᱫᱷᱟ ᱜᱮᱭᱟ᱾ ᱱᱟᱢᱛᱮ ᱚᱸᱰᱮ ᱥᱚᱲᱚᱠ ᱠᱚ ᱮᱥᱩ ᱠᱷᱟᱨᱟᱯ ᱜᱮᱭᱟ ᱱᱟ ᱯᱚᱨᱡᱚᱱᱛᱚ᱾ ᱯᱩᱨᱟᱹ ᱠᱟᱪᱲ ᱢᱟᱪᱲ ᱛᱟᱦᱮᱱ ᱜᱮᱭᱟ ᱥᱚᱲᱚᱠ ᱠᱚ᱾ ᱯᱷᱚᱨᱮᱥᱴ ᱵᱟᱞᱟ ᱪᱮᱫ ᱠᱚ ᱢᱮᱱᱮᱫ ᱛᱟᱦᱮᱱᱟ? ᱯᱷᱚᱨᱮᱥᱴ ᱵᱟᱞᱟ ᱪᱮᱫ ᱠᱚ ᱢᱮᱱ ᱠᱟᱱᱟ, ᱯᱷᱳᱴᱳ ᱠᱤ ᱛᱮᱠᱚ ᱢᱮᱱ ᱠᱟᱱᱟ, ᱡᱚ ᱢᱮᱰᱤᱠᱮᱞ ᱤᱫᱤ ᱯᱮ ᱚᱱᱠᱟ ᱞᱮᱛᱟᱭ ᱠᱟᱱᱟ᱾ ᱟᱨ ᱢᱤᱫ ᱠᱷᱚᱵᱚᱨ ᱪᱮᱛᱟᱱ ᱱᱤᱛᱚᱜ ᱱᱚᱡᱚᱨ ᱵᱚᱱ ᱜᱤᱰᱤᱭᱟ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱨᱮᱱᱟᱜ ᱡᱟᱢᱵᱚᱱᱤ ᱵᱞᱚᱠ ᱨᱮᱱᱟᱜ ᱠᱩᱞᱵᱟᱰᱤᱭᱟᱹ ᱟᱹᱛᱩ ᱨᱮ ᱟᱹᱫᱤᱵᱟᱹᱥᱤ ᱨᱤᱞᱟᱹᱢᱟᱞᱟ ᱠᱞᱟᱵᱽ ᱯᱟᱥᱴᱟ ᱥᱮᱱ ᱠᱷᱚᱱ 2 ᱢᱟᱦᱟ ᱨᱮᱱᱟᱜ ᱯᱷᱩᱴᱵᱚᱞ ᱠᱟᱹᱢᱤᱦᱚᱨᱟ, ᱯᱷᱩᱴᱵᱚᱞ ᱠᱷᱮᱞᱳᱰ ᱦᱮᱯᱨᱟᱣ ᱥᱟᱹᱦᱤ ᱡᱩᱦᱤ ᱞᱮᱱ ᱛᱟᱦᱮᱸᱫ᱾ ᱱᱚᱣᱟ ᱨᱮᱱᱟᱜ ᱛᱮᱦᱮᱧ ᱢᱩᱪᱟᱹᱫ ᱢᱟᱦᱟ ᱠᱟᱱ ᱛᱟᱦᱮᱸᱫ᱾ ᱱᱚᱣᱟ ᱠᱟᱹᱢᱤᱦᱚᱨᱟ ᱞᱟᱹᱜᱤᱫ ᱛᱮ ᱜᱚᱲᱚ ᱥᱚᱯᱚᱦᱚᱫ ᱛᱟᱦᱮᱸ ᱠᱟᱱ ᱛᱟᱦᱮᱸᱫ ᱜᱚᱛᱚ ᱟᱠᱟᱱ ᱨᱤᱥᱤ ᱦᱟᱸᱥᱫᱟ ᱜᱷᱟᱨᱚᱸᱡᱽ ᱨᱤᱱ ᱦᱚᱲ ᱠᱚᱣᱟᱜ᱾ ᱱᱚᱣᱟ ᱡᱩᱫᱤ ᱧᱮᱞ ᱦᱩᱭᱩᱜ ᱠᱷᱟᱱ ᱫᱚ 9 ᱥᱮᱨᱢᱟ ᱯᱩᱨᱟᱹᱣ ᱠᱷᱚᱱ ᱱᱚᱣᱟ ᱠᱷᱮᱞᱳᱰ ᱦᱮᱯᱨᱟᱣ ᱦᱩᱭᱩᱜ ᱠᱟᱱᱟ᱾ ᱚᱱᱟ ᱥᱩᱨ ᱥᱟᱰᱜᱮ ᱴᱚᱴᱷᱟ ᱢᱮᱱᱫᱚ ᱵᱮᱞᱯᱟᱦᱟᱲᱤ ᱦᱩᱭᱮᱱ, ᱞᱟᱞᱜᱚᱲ ᱦᱩᱭᱮᱱ, ᱥᱟᱶᱛᱮ ᱡᱷᱟᱲᱠᱷᱚᱸᱰ ᱯᱚᱱᱚᱛ ᱨᱮᱱ ᱠᱷᱮᱞᱳᱣᱟᱲ ᱠᱚᱦᱚᱸ ᱱᱚᱰᱮ ᱠᱚ ᱥᱮᱴᱮᱨ ᱠᱚᱜᱼᱟ ᱱᱚᱣᱟ ᱠᱟᱹᱢᱤ ᱦᱚᱨᱟ ᱨᱮ ᱟᱨ ᱵᱟᱝ ᱱᱚᱣᱟ ᱠᱷᱮᱞᱳᱰ ᱦᱮᱯᱨᱟᱣ ᱨᱮ ᱫᱟᱣ ᱠᱚ ᱦᱟᱛᱟᱣ ᱠᱟᱜᱼᱟ᱾ ᱱᱚᱣᱟ ᱡᱟᱣ ᱥᱮᱨᱢᱟ ᱠᱷᱚᱱ ᱜᱮ ᱛᱚᱸᱜᱮ ᱦᱤᱡᱩᱜ ᱠᱟᱱᱟ ᱱᱚᱣᱟ ᱠᱷᱮᱞᱳᱰ ᱦᱮᱯᱨᱟᱣ᱾ ᱱᱚᱣᱟ ᱠᱷᱮᱞ ᱫᱚ ᱵᱤᱜᱚᱛᱚ 9 ᱵᱚᱪᱷᱚᱨ ᱛᱮᱦᱮᱧ ᱨᱟᱱᱤᱝ ᱠᱟᱱᱟ᱾ ᱯᱨᱚᱛᱛᱮᱠ ᱵᱚᱪᱷᱚᱨ ᱜᱮ ᱱᱚᱣᱟ ᱠᱷᱮᱞ ᱨᱮ ᱫᱚᱨᱥᱚᱠ ᱠᱚ ᱥᱟᱶᱛᱮ ᱠᱷᱮᱞᱳᱰᱤᱭᱟᱹ ᱵᱚᱭᱦᱟ ᱠᱚ ᱠᱷᱮᱞ ᱞᱟᱹᱜᱤᱫ ᱟᱭᱢᱟ ᱫᱤᱱ ᱠᱷᱚᱱ ᱛᱟᱺᱜᱤ ᱠᱚ ᱛᱟᱦᱮᱱᱟ᱾ ᱟᱨ ᱱᱚᱣᱟ ᱟᱸᱥ ᱫᱚᱦᱚ ᱠᱟᱛᱮ ᱜᱮ ᱛᱮᱦᱮᱧ ᱟᱞᱮ ᱫᱤᱥᱚᱢ ᱦᱚᱲ ᱵᱟᱨᱛᱟ ᱞᱮ ᱪᱟᱞ ᱟᱠᱚ ᱠᱟᱱᱟ ᱱᱚᱣᱟ ᱴᱨᱟᱭᱤᱵᱽ ᱴᱤᱵᱷᱤ ᱛᱟᱞᱟᱛᱮ᱾ ᱱᱚᱝᱠᱟ ᱜᱮ ᱥᱟᱱᱟᱢ ᱫᱚᱨᱥᱚᱠ ᱠᱚᱣᱟᱜ ᱟᱨ ᱠᱷᱮᱞᱳᱰᱤᱭᱟᱹ ᱵᱚᱭᱦᱟ ᱠᱚᱣᱟᱜ ᱡᱩᱫᱤ ᱜᱚᱲᱚ ᱥᱮ ᱟᱥᱤᱥ ᱛᱷᱩᱢ ᱞᱮ ᱧᱟᱢᱟ, ᱯᱨᱚᱛᱛᱮᱠ ᱥᱟᱞ ᱜᱮ ᱱᱚᱝᱠᱟ ᱠᱷᱮᱞ ᱞᱮ ᱟᱨᱡᱟᱣ ᱤᱫᱤᱭᱟ ᱢᱮᱱᱛᱮ᱾ ᱛᱮᱦᱮᱧ ᱡᱟᱦᱟᱸ ᱨᱤᱥᱤ ᱦᱟᱸᱥᱫᱟ ᱥᱚᱨᱜᱤᱭᱚ ᱢᱤᱱᱤ ᱯᱷᱩᱴᱵᱚᱞ ᱴᱩᱨᱱᱟᱢᱮᱱᱴ ᱠᱳᱞᱵᱟᱫᱤᱭᱟ ᱟᱹᱫᱤᱵᱟᱹᱥᱤ ᱨᱤᱞᱟᱹᱢᱟᱞᱟ ᱠᱞᱟᱵᱟᱜ ᱥᱟᱹᱦᱤ ᱡᱩᱦᱤᱛᱮ ᱥᱤᱨᱡᱟᱹᱣ ᱞᱮᱱᱟ, ᱚᱱᱟ ᱫᱚ ᱛᱮᱦᱮᱧ ᱢᱩᱪᱟᱹᱫ ᱢᱟᱦᱟ ᱥᱮ ᱯᱷᱟᱭᱱᱮᱞ ᱢᱟᱦᱟ ᱠᱟᱱᱟ᱾ ᱱᱚᱣᱟ ᱢᱩᱪᱟᱹᱫ ᱢᱟᱦᱟ ᱨᱮ ᱥᱩᱨ ᱥᱟᱺᱜᱤᱧ ᱫᱤᱥᱚᱢ ᱠᱷᱚᱱ ᱥᱟᱱᱟᱢ ᱧᱮᱧᱮᱞᱤᱭᱟᱹ ᱯᱮᱲᱟ ᱦᱚᱲ ᱥᱟᱶᱛᱮ ᱠᱷᱮᱞᱳᱰᱤᱭᱟᱹ ᱵᱚᱭᱦᱟ ᱠᱚ ᱟᱞᱮᱭᱟᱜ ᱜᱟᱶᱛᱟ ᱯᱟᱦᱴᱟ ᱠᱷᱚᱱ ᱥᱟᱱᱟᱢ ᱠᱚᱴᱷᱮᱱ ᱜᱮ ᱥᱟᱹᱜᱩᱱ ᱜᱚᱰ ᱡᱚᱦᱟᱨ ᱪᱟᱞ ᱠᱟᱛᱮ ᱛᱮᱦᱮᱧ ᱱᱤᱭᱟᱹ ᱜᱮ ᱵᱟᱨᱛᱟᱭ ᱮᱢ ᱮᱫᱟ᱾ ᱛᱮᱦᱮᱧ ᱱᱚᱣᱟ ᱠᱷᱮᱞᱳᱰ ᱨᱮ ᱥᱩᱨ ᱥᱟᱺᱜᱤᱧ ᱫᱤᱥᱚᱢ ᱠᱷᱚᱱ ᱟᱹᱰᱤᱜᱟᱱ ᱠᱷᱮᱞᱳᱰᱤᱭᱟᱹ ᱠᱚᱠᱚ ᱥᱮᱴᱮᱨ ᱞᱮᱱᱟ᱾ ᱟᱹᱰᱤ ᱱᱟᱯᱟᱭ ᱛᱮ ᱱᱚᱣᱟ ᱠᱷᱮᱞ ᱫᱚ ᱦᱩᱭ ᱥᱟᱹᱛ ᱟᱠᱟᱱᱟ᱾ ᱥᱟᱱᱛᱟᱞᱤ ᱥᱯᱮᱥᱟᱞ ᱱᱚᱰᱮ ᱜᱤᱧ ᱛᱷᱩᱠᱟᱹᱢᱮᱜᱼᱟ᱾ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾